ᱮᱱᱟ, ᱡᱟᱦᱟᱸ ᱠᱟᱛᱷᱟ ᱵᱚᱱ ᱥᱟᱨ ᱦᱚᱪᱚ ᱠᱮᱜᱼᱟ, ᱴᱷᱟᱹᱣᱠᱟᱹ ᱠᱮᱜᱼᱟ, ᱚᱱᱟ ᱜᱮ ᱱᱟᱜ ᱥᱟᱨ ᱮᱱᱟ ᱛᱟᱵᱚᱱ ᱥᱟᱨᱱᱟ᱾ ᱥᱟᱹᱨᱤ ᱫᱚ ᱥᱤᱧ ᱪᱟᱸᱫᱚ ᱞᱮᱠᱟ, ᱥᱟᱹᱨᱤ ᱥᱮᱱ ᱥᱟᱢᱟᱝ ᱠᱟᱛᱮ ᱛᱟᱲᱟᱢ ᱢᱮ, ᱛᱤᱥ ᱩᱢᱩᱞ ᱵᱟᱝ ᱞᱮᱵᱮᱫᱮᱜᱼᱟ᱾ ᱩᱢᱩᱞ ᱫᱚ ᱪᱮᱫ? ᱠᱚᱞᱚᱝᱠᱚ᱾ ᱛᱮᱦᱮᱧ ᱠᱳᱨᱴ ᱠᱟᱪᱷᱟᱹᱨᱤ ᱨᱮ ᱪᱮᱫ ᱯᱟᱸᱡᱟ ᱦᱩᱭᱩᱜ ᱠᱟᱱᱟ? ᱥᱟᱹᱨᱤ ᱯᱟᱸᱡᱟ ᱦᱩᱭᱩᱜ ᱠᱟᱱᱟ᱾ ᱵᱤᱜᱽᱜᱟᱱᱤ ᱠᱚ ᱪᱮᱫ ᱠᱚ ᱯᱟᱸᱡᱟᱭᱮᱫᱟ? ᱥᱟᱹᱨᱤ ᱠᱚ ᱯᱟᱸᱡᱟᱭᱮᱫᱟ᱾ ᱰᱟᱠᱛᱟᱨ ᱠᱚ ᱪᱮᱫ ᱠᱚ ᱯᱟᱸᱡᱟᱭᱮᱫᱟ? ᱚᱸᱰᱮ ᱦᱚᱸ ᱥᱟᱹᱨᱤ ᱠᱚ ᱯᱟᱸᱡᱟᱭᱮᱫᱟ᱾ ᱫᱷᱟᱹᱨᱛᱤ ᱨᱮ ᱡᱚᱛᱚ ᱦᱚᱲ ᱜᱮ ᱢᱤᱫᱴᱟᱝ ᱡᱤᱱᱤᱥ ᱠᱚ ᱯᱟᱸᱡᱟᱭᱟ, ᱚᱱᱟ ᱫᱚ ᱦᱩᱭᱩᱜ ᱠᱟᱱᱟ ᱥᱟᱹᱨᱤ᱾ ᱦᱤᱦᱤᱲᱤ ᱯᱤᱯᱤᱲᱤ ᱫᱚ ᱤᱧ ᱫᱚ ᱵᱟᱹᱧ ᱵᱮᱱᱟᱣ ᱟᱠᱟᱫ, ᱤᱧ ᱫᱚ ᱵᱟᱹᱧ ᱡᱩᱲᱟᱹᱣ ᱟᱠᱟᱫ ᱦᱤᱦᱤᱲᱤ ᱯᱤᱯᱤᱲᱤ ᱫᱚ, ᱴᱷᱤᱠᱟ? ᱟᱨ ᱱᱚᱣᱟ ᱴᱟᱴᱤ ᱦᱟᱯᱮ ᱜᱚᱢᱠᱮ, ᱦᱟᱯᱮ, ᱦᱟᱯᱮ, ᱦᱟᱯᱮ᱾ ᱦᱤᱦᱤᱲᱤ ᱯᱤᱯᱤᱲᱤ ᱨᱮᱭᱟᱜ ᱢᱟᱱᱮ ᱦᱚᱸᱛᱚ ᱵᱟᱢ ᱵᱟᱲᱟᱭᱟ ᱜᱚᱢᱠᱮ᱾ ᱦᱤᱦᱤᱲᱤ ᱯᱤᱯᱤᱲᱤ ᱫᱚ ᱚᱠᱟ ᱠᱟᱱᱟ? ᱦᱤᱦᱤᱲᱤ ᱯᱤᱯᱤᱲᱤ ᱚᱠᱟ ᱠᱟᱱᱟ, ᱚᱱᱟ ᱫᱚ ᱵᱟᱢ ᱵᱟᱲᱟᱭᱟ ᱜᱚᱢᱠᱮ᱾ ᱢᱟᱱᱮ ᱵᱟᱢ ᱵᱟᱲᱟᱭᱟ᱾ ᱟᱢ ᱢᱟᱱᱮ ᱦᱤᱦᱤᱲᱤ ᱯᱤᱯᱤᱲᱤ ᱨᱮᱭᱟᱜ ᱢᱟᱱᱮ ᱵᱟᱢ ᱵᱟᱲᱟᱭᱟ᱾ ᱦᱤᱦᱤᱲᱤ ᱯᱤᱯᱤᱲᱤ ᱨᱮᱭᱟᱜ ᱚᱱᱟ ᱦᱚᱸ ᱟᱵᱚᱣᱟᱜ ᱡᱤᱣᱤ ᱡᱟᱱᱟᱢ ᱤᱭᱟᱹ ᱥᱟᱶᱛᱮ ᱢᱮᱥᱟ ᱯᱟᱸᱡᱟᱭᱮᱫᱟ᱾ ᱟᱸᱡᱚᱢ ᱢᱮ, ᱟᱯᱮ ᱜᱮ ᱡᱟᱹᱥᱛᱤ ᱯᱮ ᱠᱮᱴᱮᱡ ᱠᱮᱴᱮᱡ ᱠᱟᱱᱟ, ᱚᱱᱟ ᱨᱤᱧ ᱢᱮᱱᱮᱫᱼᱟ, ᱚᱱᱠᱟ ᱫᱚ ᱵᱟᱝ ᱜᱟᱱᱚᱜᱼᱟ᱾ ᱟᱢ ᱤᱧᱟᱹᱜ ᱦᱚᱸ ᱟᱸᱡᱚᱢ ᱢᱮ, ᱟᱢᱟᱜ ᱦᱚᱸᱧ ᱟᱸᱡᱚᱢᱮᱫᱼᱟ᱾ ᱟᱫᱚ ᱡᱟᱹᱥᱛᱤ ᱫᱚ ᱛᱮᱦᱮᱧ ᱫᱚ ᱵᱟᱵᱚᱱ ᱜᱟᱞᱢᱟᱨᱟᱣᱟ᱾ ᱭᱟ ᱱᱤᱥᱟᱠᱚᱨ, ᱟᱞᱚᱢ ᱨᱚᱲᱟ ᱥᱮ ᱱᱤᱥᱟᱠᱚᱨ᱾ ᱩᱱᱟᱹᱜ ᱰᱷᱮᱨ ᱪᱮᱫ ᱞᱟᱹᱜᱤᱫ ᱮᱢ ᱨᱚᱲᱮᱜᱼᱟ? ᱢᱟᱱᱮ ᱵᱟᱨᱯᱮ ᱦᱚᱲ ᱫᱚ ᱪᱮᱫ ᱞᱟᱹᱜᱤᱫ ᱯᱮ ᱨᱚᱲᱮᱜᱼᱟ? ᱱᱚᱣᱟ ᱜᱮᱛᱚ ᱤᱧ ᱢᱟ ᱤᱭᱟᱹᱧ ᱵᱩᱡᱷᱟᱹᱣᱮᱜᱼᱟ᱾ ᱟᱞᱚᱯᱮ ᱨᱚᱲ ᱛᱟᱵᱚᱱᱟ, ᱢᱟ ᱨᱚᱲ ᱯᱮ᱾ ᱱᱚᱝᱠᱟᱢ ᱨᱚᱲ ᱦᱚᱪᱚᱭᱮᱫ ᱞᱮᱭᱟ, ᱡᱟᱦᱟᱸᱢ ᱨᱚᱲ ᱠᱟᱱᱟ ᱚᱱᱟ ᱵᱷᱟᱜᱮ ᱴᱷᱤᱠ ᱵᱟᱢ ᱜᱚᱴᱟ ᱵᱩᱴᱟᱹ ᱫᱟᱲᱮᱭᱟᱜ ᱠᱟᱱ ᱫᱚ᱾ ᱵᱟᱝ, ᱵᱟᱝ, ᱱᱚᱰᱮᱧ ᱵᱩᱡᱷᱟᱹᱣᱮᱜᱼᱟ᱾ ᱟᱠᱵᱟᱠᱟ ᱩᱛᱟᱹᱨᱚᱜ ᱠᱟᱱᱟ ᱯᱮ᱾ ᱮ ᱜᱚᱝᱠᱮ, ᱮ ᱜᱚᱝᱠᱮ, ᱮ ᱜᱚᱝᱠᱮ, ᱦᱟᱯᱮ ᱟᱸᱡᱚᱢ ᱢᱮ᱾ ᱛᱮᱦᱮᱧ ᱥᱟᱹᱨᱤ ᱫᱷᱚᱨᱚᱢ ᱯᱟᱦᱴᱟ ᱠᱷᱚᱱ ᱡᱟᱦᱟᱸᱭ ᱥᱮᱨᱮᱧ ᱠᱮᱫᱟ, ᱚᱱᱟ ᱵᱮᱠᱠᱷᱟ ᱠᱮᱫᱟᱭ᱾ ᱮᱨᱯᱚᱨᱮ ᱥᱟᱨᱱᱟ ᱫᱷᱚᱨᱚᱢ ᱯᱟᱦᱴᱟ ᱠᱷᱚᱱ ᱡᱟᱦᱟᱸᱢ ᱥᱮᱨᱮᱧ ᱠᱮᱫᱟ, ᱟᱢ ᱚᱱᱟ ᱠᱟᱹᱴᱤᱡ ᱵᱮᱠᱠᱷᱟᱭ ᱛᱟᱵᱚᱱ ᱢᱮ᱾ ᱛᱟᱦᱚᱞᱮ ᱠᱷᱟᱱ ᱜᱮᱛᱚ ᱠᱞᱤᱭᱟᱨ᱾ ᱤᱧ ᱢᱟᱧ ᱢᱮᱛᱟᱫ ᱯᱮᱭᱟ, ᱢᱤᱫ ᱫᱷᱟᱣ ᱜᱮ ᱤᱧ ᱫᱚ ᱰᱷᱮᱨ ᱫᱚ ᱱᱟᱜ ᱵᱟᱹᱧ ᱥᱮᱨᱮᱧᱟ, ᱢᱤᱫ ᱫᱷᱟᱣ ᱜᱮ, ᱟᱯᱮ ᱦᱚᱸ ᱢᱤᱫ ᱫᱷᱟᱣ ᱜᱮ ᱥᱮᱨᱮᱧ ᱯᱮ ᱟᱨ ᱵᱚᱱ ᱪᱟᱵᱟᱭᱟ᱾ ᱱᱚᱣᱟ ᱫᱚ ᱢᱟᱲᱟᱝ ᱨᱤᱧ ᱢᱮᱱ ᱟᱠᱟᱫᱟ᱾ ᱫᱚᱢᱮ ᱠᱟᱛᱷᱟᱢ ᱨᱚᱲ ᱠᱟᱱᱟ, ᱡᱟᱦᱟᱸ ᱞᱮ ᱠᱩᱞᱤᱭᱮᱫ ᱢᱮᱭᱟ ᱛᱮᱞᱟ ᱫᱚ ᱵᱟᱢ ᱮᱢᱚᱜ ᱠᱟᱱᱟ᱾ ᱡᱟᱦᱟᱸᱢ ᱥᱮᱨᱮᱧ ᱠᱮᱫᱟ ᱚᱱᱟ ᱵᱮᱠᱠᱷᱟ ᱞᱟᱹᱭ ᱢᱮ᱾ ᱟᱨᱚ ᱡᱩᱫᱤ ᱠᱟᱱ ᱠᱟᱱᱟ, ᱮᱱᱠᱷᱟᱱ ᱟᱨ ᱢᱤᱫ ᱫᱤᱱ ᱯᱨᱳᱜᱨᱟᱢ ᱵᱚᱱ ᱫᱚᱦᱚᱭᱟ, ᱟᱨ ᱢᱤᱫ ᱫᱤᱱ ᱚᱱᱟ ᱞᱟᱹᱭ ᱢᱮ, ᱵᱷᱟᱜᱟᱣ ᱜᱚᱫ ᱱᱟᱢ, ᱞᱟᱹᱭ ᱢᱮ ᱡᱮ ᱟᱫᱚᱧ ᱛᱮᱦᱮᱧ ᱱᱤᱛᱚᱜ ᱫᱚᱧ ᱞᱟᱸᱜᱟᱭᱮᱱᱟ ᱜᱚᱝᱠᱮ᱾ ᱵᱷᱟᱜᱟᱣ ᱫᱚ ᱤᱧ ᱫᱚ ᱵᱟᱹᱧ ᱵᱷᱟᱜᱟᱣ ᱟᱠᱟᱱᱟ, ᱟᱢ ᱫᱚᱦᱲᱟ ᱦᱚᱪᱚᱧ ᱠᱟᱱᱟᱢ, ᱫᱚᱦᱲᱟ ᱯᱮᱲᱟ ᱡᱟᱦᱟᱸᱢ ᱥᱮᱨᱮᱧ ᱠᱮᱫᱟ ᱚᱱᱟ ᱨᱮᱭᱟᱜ ᱵᱮᱠᱠᱷᱟ ᱞᱟᱹᱭ ᱢᱮ ᱜᱚᱝᱠᱮ, ᱡᱟᱦᱟᱸᱢ ᱥᱮᱨᱮᱧ ᱠᱮᱫᱟ ᱚᱱᱟ ᱨᱮᱭᱟᱜ ᱵᱮᱠᱠᱷᱟ ᱞᱟᱹᱭ ᱢᱮ᱾ ᱚᱠᱟᱴᱟᱜ ᱞᱟᱹᱭᱟᱫ ᱢᱮ ᱮᱱᱟᱝ ᱨᱮ, ᱟᱸᱡᱚᱢ ᱢᱮ, ᱵᱮᱠᱠᱷᱟᱭᱮᱫ ᱠᱷᱟᱱᱤᱧ ᱟᱢᱮᱢ ᱵᱚᱱᱫᱤᱧ ᱠᱟᱱᱟ, ᱛᱟᱞᱟᱨᱮᱢ ᱨᱚᱲ ᱜᱚᱫᱮᱜᱼᱟ᱾ ᱵᱮᱠᱠᱷᱟ ᱤᱫᱤᱭᱟᱹᱧ ᱚᱱᱟ ᱨᱮᱱᱟᱜ᱾ ᱡᱚᱛᱚ ᱞᱮ ᱛᱷᱤᱨᱚᱜ ᱠᱟᱱᱟ ᱢᱟ᱾ ᱡᱚᱛᱚ ᱞᱮ ᱛᱷᱤᱨᱚᱜ ᱠᱟᱱᱟ᱾ ᱪᱮᱫ ᱞᱮᱠᱟ ᱨᱮ ᱠᱟᱱᱟ? ᱵᱷᱮᱫ ᱤᱧ ᱯᱟᱸᱡᱟ, ᱟᱸᱡᱚᱢ ᱯᱮ ᱱᱟ, ᱵᱷᱮᱫ ᱤᱧ ᱯᱟᱸᱡᱟᱣ ᱤᱫᱤᱭᱮᱜᱼᱟ, ᱮᱱᱠᱷᱟᱱ ᱚᱸᱰᱮ ᱵᱤᱪ ᱨᱮᱯᱮ ᱤᱭᱟᱹ ᱜᱚᱫ ᱠᱤᱫᱤᱧᱟ, ᱥᱮᱨᱮᱧ ᱦᱚᱸ ᱵᱟᱯᱮ ᱯᱩᱨᱟᱹᱣ ᱦᱚᱪᱚ᱾ ᱚᱠᱟ ᱨᱮᱦᱚᱸ ᱵᱟᱠᱚ ᱪᱤᱠᱟᱹ ᱟᱠᱟᱫ ᱢᱮᱭᱟ᱾ ᱯᱚᱨᱤᱥᱠᱟᱨ ᱨᱮᱠᱚᱨᱰ ᱢᱮᱱᱟᱜᱼᱟ, ᱚᱠᱟ ᱨᱮᱦᱚᱸ ᱵᱟᱠᱚ ᱪᱤᱠᱟᱹ ᱟᱠᱟᱫ ᱢᱮᱭᱟ᱾ ᱵᱟᱨᱭᱟ ᱣᱟᱨᱰ ᱠᱟᱱᱟ ᱥᱮᱨᱮᱧ ᱨᱮᱱᱟᱜ, ᱥᱟᱨᱱᱟ ᱪᱤᱠᱟᱹᱛᱮ ᱦᱮᱡ ᱮᱱᱟ, ᱚᱱᱟ ᱥᱮᱨᱮᱧ ᱢᱮ ᱢᱟ, ᱥᱮᱨᱮᱧ ᱠᱟᱛᱮ ᱚᱱᱟ ᱵᱷᱟᱜᱟᱣ ᱛᱟᱵᱚᱱ ᱢᱮ᱾ ᱟᱨ ᱢᱤᱫ ᱫᱷᱟᱣ ᱥᱟᱹᱨᱤ ᱫᱷᱚᱨᱚᱢ᱾ ᱚᱱᱟᱜᱤᱧ ᱞᱟᱹᱭᱟᱢ ᱠᱟᱱᱟ᱾ ᱦᱮᱸ, ᱢᱟ ᱞᱟᱹᱭ ᱢᱮ᱾ ᱚᱱᱟᱜᱤᱧ ᱞᱟᱹᱭᱟᱢ ᱠᱟᱱᱟ, ᱟᱸᱡᱚᱢ ᱢᱮ, ᱟᱸᱡᱚᱢ ᱢᱮ, ᱡᱟᱹᱥᱛᱤ ᱦᱚᱲ ᱠᱮᱨᱮ ᱠᱮᱴᱮ ᱯᱮ ᱢᱮᱱᱟ, ᱚᱱᱟ ᱨᱮ ᱤᱧ ᱫᱩᱧ ᱢᱮᱱᱮᱜᱼᱟ, ᱵᱟᱨ ᱦᱚᱲ ᱜᱮᱵᱤᱱ ᱛᱟᱦᱮᱸ ᱠᱚᱜ ᱠᱷᱟᱱ ᱵᱮᱥ ᱠᱚᱜᱼᱟ᱾ ᱞᱟᱹᱭ ᱢᱮᱥᱮ, ᱵᱟᱨ ᱦᱚᱲ ᱫᱚ ᱪᱮᱫᱟᱜ? ᱟᱨᱚ ᱠᱚᱫᱚ ᱡᱮᱛᱮ ᱟᱸᱡᱚᱢ ᱯᱮ ᱛᱟᱵᱚᱱ, ᱟᱨ ᱱᱚᱣᱟ ᱵᱷᱤᱰᱤᱭᱳ ᱡᱟᱦᱟᱸ ᱡᱩᱫᱤ ᱵᱚᱱ ᱱᱚᱣᱟ ᱵᱚᱱ ᱯᱨᱚᱥᱟᱨᱮᱜᱼᱟ, ᱮᱱᱠᱷᱟᱱ ᱱᱚᱣᱟ ᱦᱚᱸ ᱫᱤᱥᱚᱢ ᱦᱚᱲ ᱦᱚᱸᱠᱚ ᱟᱸᱡᱚᱢᱟ᱾ ᱚᱱᱟᱜᱤᱧ ᱞᱟᱹᱭᱟᱢ ᱠᱟᱱᱟ᱾ ᱢᱟᱲᱟᱝ ᱨᱤᱧ ᱞᱟᱹᱭ ᱟᱠᱟᱫᱼᱟ, ᱱᱚᱣᱟ ᱫᱚ ᱱᱟᱜ ᱚᱱᱟ ᱯᱷᱤᱨᱤᱧ ᱫᱚᱦᱲᱟ ᱦᱚᱪᱚᱧ ᱠᱟᱱᱟ ᱯᱮ᱾ ᱢᱟᱲᱟᱝ ᱨᱤᱧ ᱞᱟᱹᱭ ᱟᱠᱟᱫᱼᱟ, ᱥᱟᱨᱱᱟ ᱫᱷᱚᱨᱚᱢ ᱫᱚ ᱚᱸᱰᱮ ᱠᱷᱚᱱ ᱦᱮᱡ ᱟᱠᱟᱱᱟ᱾ ᱡᱟᱦᱟᱸ ᱜᱮ ᱟᱵᱚ ᱫᱚᱵᱚᱱ, ᱡᱟᱦᱟᱱᱟᱜ ᱜᱮᱵᱚᱱ ᱜᱟᱞᱢᱟᱨᱟᱣ ᱟᱵᱚᱱ, ᱜᱟᱞᱚᱪ ᱟᱵᱚᱱ, ᱠᱟᱛᱷᱟᱭᱟᱵᱚᱱ, ᱡᱚᱛᱚ ᱦᱚᱲᱛᱮ ᱡᱟᱦᱟᱸ ᱵᱚᱱ ᱥᱟᱨ ᱦᱚᱪᱚᱭᱮᱜᱼᱟ, ᱚᱱᱟ ᱜᱮ ᱱᱟᱜ ᱥᱟᱨᱱᱟ ᱫᱚ ᱦᱩᱭᱮᱱᱟ᱾ ᱢᱤᱫ ᱦᱚᱲ ᱛᱮᱫᱚ ᱵᱟᱝ ᱱᱚᱣᱟ ᱫᱚ᱾ ᱟᱵᱚᱣᱟᱜ ᱫᱚ ᱚᱱᱠᱟ ᱫᱚ ᱚᱠᱟ ᱨᱮᱦᱚᱸ ᱵᱟᱹᱱᱩᱜ᱾ ᱡᱟᱦᱟᱸ ᱵᱚᱱ ᱜᱚᱴᱟᱭᱟ, ᱚᱱᱟ ᱫᱚ ᱥᱟᱨ ᱥᱟᱹᱜᱩᱱ ᱵᱚᱱ ᱢᱮᱱᱟ, ᱥᱟᱨᱱᱟ ᱫᱚ ᱵᱚᱱ ᱢᱮᱱᱟ᱾ ᱱᱚᱣᱟ ᱫᱚ ᱥᱟᱨᱱᱟ ᱟᱸᱡᱚᱢ ᱵᱤᱱ ᱱᱟ, ᱚᱱᱟ ᱦᱚᱸᱞᱤᱧ ᱞᱟᱹᱭ ᱟᱹᱵᱤᱱ ᱠᱟᱱᱟ, ᱥᱟᱨ ᱥᱟᱹᱜᱩᱱ ᱫᱚ ᱯᱮᱲᱟ ᱚᱲᱟᱜ ᱵᱚᱱ, ᱱᱟᱣᱟ ᱯᱮᱲᱟ ᱚᱲᱟᱜ ᱵᱚᱱ ᱡᱩᱲᱟᱹᱣ ᱠᱷᱟᱱ ᱵᱚᱱ ᱥᱟᱨ ᱥᱟᱹᱜᱩᱱᱟ᱾ ᱵᱟᱹᱠᱤ ᱥᱟᱨ ᱮᱱᱟ, ᱡᱟᱦᱟᱸ ᱜᱮᱞᱮ ᱥᱟᱨ ᱦᱚᱪᱚ ᱠᱮᱜᱼᱟ, ᱢᱤᱫᱴᱟᱝ ᱱᱚᱣᱟ ᱠᱟᱛᱷᱟ ᱫᱚᱨᱵᱟᱨ ᱠᱟᱨᱵᱟᱨ ᱨᱮᱦᱚᱸ ᱡᱟᱦᱟᱸ ᱵᱚᱱ ᱫᱚᱨᱵᱟᱨ ᱠᱟᱨᱵᱟᱨ ᱨᱮᱦᱚᱸ ᱟᱸᱡᱚᱢ ᱵᱤᱱ, ᱚᱱᱮ ᱟᱹᱵᱤᱱ ᱜᱮᱵᱤᱱ ᱢᱮᱱᱠᱷᱟᱱ, ᱮᱱᱠᱷᱟᱱ ᱪᱮᱫ ᱞᱮᱠᱟᱨᱮ ᱟᱹᱞᱤᱧ ᱫᱚᱞᱤᱧ ᱢᱮᱱᱟ? ᱱᱚᱜᱼᱚᱭ ᱱᱚᱣᱟ ᱜᱮᱛᱚ ᱜᱚᱲᱵᱚᱲ᱾ ᱟᱨ ᱟᱯᱮᱭᱟᱜ ᱜᱚᱲᱵᱚᱲᱤᱧ ᱵᱟᱲᱟᱭ ᱠᱟᱱᱟ, ᱟᱸᱡᱚᱢ ᱟᱠᱟᱫᱟᱹᱧ, ᱢᱟᱲᱟᱝ ᱠᱷᱚᱱ ᱦᱚᱸ ᱱᱚᱜᱼᱚ ᱱᱚᱝᱠᱟ ᱜᱮᱯᱮ ᱠᱮᱨᱮ ᱠᱮᱴᱮ ᱠᱚᱣᱟ ᱦᱚᱲ᱾ ᱮᱱᱠᱷᱟᱱ ᱫᱚ ᱱᱚᱰᱮ ᱫᱚ ᱮᱱᱠᱷᱟᱱ ᱟᱯᱮ ᱥᱟᱞᱟᱜ ᱚᱠᱚᱭ ᱜᱟᱞᱢᱟᱨᱟᱣᱟ? ᱤᱧᱤᱧ ᱞᱟᱹᱭᱟᱢ ᱠᱟᱱᱟ, ᱚᱠᱟ ᱞᱮᱠᱟ ᱠᱟᱛᱮ ᱨᱚᱲ ᱨᱮ ᱦᱮᱡ ᱮᱱᱟ, ᱚᱱᱟ ᱢᱮᱱ ᱢᱮ ᱜᱚᱢᱠᱮ᱾ ᱟᱢ ᱫᱚ ᱚᱱᱟ ᱜᱮᱛᱚᱧ ᱞᱟᱹᱭᱟᱢ ᱠᱟᱱᱟ᱾ ᱡᱟᱦᱟᱸ ᱞᱮ ᱠᱩᱞᱤᱭᱮᱫ ᱢᱮᱭᱟ, ᱚᱱᱟ ᱢᱮᱱ ᱢᱮ᱾ ᱟᱢᱮᱢ ᱢᱮᱱᱫᱟ ᱟᱵᱚᱣᱟᱜ ᱡᱟᱦᱟᱸ ᱥᱟᱨ ᱨᱮᱱᱟᱜ ᱥᱟᱹᱜᱩᱱ ᱮᱱᱟ, ᱚᱱᱟ ᱥᱟᱨ ᱥᱟᱹᱜᱩᱱ ᱮᱱᱟ ᱡᱤᱱᱤᱥᱮᱢ ᱢᱮᱱᱫᱟ, ᱚᱱᱟ ᱫᱚ ᱥᱟᱨᱱᱟ ᱮᱱᱟ᱾ ᱚᱱᱟ ᱥᱟᱨᱱᱟ ᱮᱱᱟ ᱡᱟᱦᱟᱸ ᱛᱤᱥ ᱠᱚ ᱢᱮᱱ ᱵᱟᱲᱟ ᱟᱠᱟᱫ ᱛᱟᱵᱚᱱᱟ, ᱢᱮᱱᱠᱷᱟᱱ ᱱᱚᱣᱟ ᱫᱚ ᱥᱟᱨᱱᱟ ᱮᱱ ᱛᱟᱵᱚᱱᱟ᱾ ᱥᱟᱨᱱᱟ ᱮᱱᱟ, ᱡᱟᱦᱟᱸ ᱠᱟᱛᱷᱟ ᱵᱚᱱ ᱥᱟᱨ ᱦᱚᱪᱚ ᱠᱮᱜᱼᱟ, ᱡᱟᱦᱟᱸ ᱨᱮ ᱫᱚᱨᱵᱟᱨ ᱠᱟᱨᱵᱟᱨ ᱦᱩᱭᱮᱱᱟ, ᱭᱟ ᱡᱮᱛᱮ ᱦᱚᱲ ᱡᱟᱣᱨᱟ ᱠᱟᱛᱮ ᱚᱸᱰᱮᱱᱟᱜ ᱠᱚ ᱜᱟᱞᱚᱪ ᱠᱮᱜᱼᱟ, ᱴᱷᱟᱹᱣᱠᱟᱹ ᱠᱮᱜᱼᱟ, ᱚᱱᱟ ᱜᱮ ᱱᱟᱜ ᱥᱟᱨ ᱮᱱᱟ ᱛᱟᱵᱚᱱ ᱥᱟᱨᱱᱟ᱾ ᱟᱪᱪᱷᱟ, ᱦᱟᱯᱮ, ᱟᱨ ᱠᱟᱹᱡ ᱪᱟᱞᱟᱝ, ᱠᱟᱹᱡ ᱪᱟᱞᱟᱝ ᱜᱚᱢᱠᱮ᱾ ᱟᱪᱪᱷᱟ, ᱱᱚᱜᱼᱚ ᱱᱟ ᱡᱩᱠᱛᱤ ᱫᱤᱥᱚᱢ ᱦᱚᱲ ᱠᱚ ᱟᱸᱡᱚᱢᱮᱫ ᱛᱟᱵᱚᱱᱟ ᱱᱟ, ᱦᱮᱸ, ᱱᱚᱜᱼᱚ ᱱᱟ ᱡᱟᱦᱟᱸ ᱵᱚᱱ ᱨᱚᱯᱚᱲ ᱠᱟᱱᱟ᱾ ᱦᱮᱸ, ᱮᱠᱫᱚᱢ ᱠᱚ ᱟᱸᱡᱚᱢᱟ, ᱟᱸᱡᱚᱢᱟᱠᱚ᱾ ᱦᱮᱸ, ᱦᱮᱸ, ᱟᱫᱚ ᱱᱚᱜᱼᱚᱭ ᱡᱟᱦᱟᱸᱢ ᱞᱟᱹᱭ ᱠᱮᱫ ᱛᱟᱵᱚᱱᱟ, ᱱᱚᱜᱼᱚᱭ ᱡᱮ ᱥᱟᱨ ᱥᱟᱹᱜᱩᱱ ᱮᱱᱟ, ᱟᱫᱚ ᱥᱟᱨᱱᱟ ᱮᱱᱟ᱾ ᱟᱫᱚ ᱚᱠᱟ ᱴᱷᱮᱱ ᱡᱩᱠᱛᱤ ᱦᱮᱡ ᱮᱱᱟ ᱱᱚᱣᱟ ᱫᱚ? ᱥᱟᱨ ᱥᱟᱹᱜᱩᱱ ᱢᱮᱱᱟᱜᱼᱟ, ᱥᱟᱨ ᱥᱟᱹᱜᱩᱱ ᱥᱟᱹᱜᱩᱱ ᱫᱚ ᱟᱸᱡᱚᱢ ᱵᱤᱱ ᱱᱟᱦᱟᱜ, ᱟᱹᱵᱤᱱ ᱮᱴᱟᱜ ᱨᱮᱵᱤᱱ ᱤᱫᱤᱭᱮᱫᱼᱟ ᱠᱟᱛᱷᱟ᱾ ᱟᱸᱡᱚᱢ ᱞᱮᱵᱤᱱ ᱵᱮᱥ ᱞᱮ, ᱟᱹᱞᱤᱧᱟᱜ ᱵᱩᱡᱷᱟᱹᱣ ᱞᱮᱵᱤᱱ, ᱚᱱᱟ ᱯᱚᱨᱮ ᱠᱟᱛᱷᱟᱭ ᱵᱤᱱ᱾ ᱥᱟᱨ ᱥᱟᱹᱜᱩᱱ ᱢᱤᱫᱴᱟᱝ ᱵᱚᱱ ᱢᱮᱱᱟ, ᱟᱨ ᱡᱟᱦᱟᱸ ᱜᱮ ᱥᱟᱸᱜᱮ ᱦᱚᱲ ᱛᱮᱵᱚᱱ ᱡᱟᱦᱟᱸ ᱵᱚᱱ ᱴᱷᱟᱹᱣᱠᱟᱹᱭᱟ, ᱚᱱᱟ ᱵᱚᱱ ᱥᱟᱨ ᱦᱚᱪᱚᱭᱟ᱾ ᱮᱱᱠᱷᱟᱱ ᱚᱱᱟ ᱦᱚᱸᱵᱚᱱ ᱢᱮᱱᱟ ᱥᱟᱨ ᱮᱱᱟ, ᱥᱟᱨ ᱮᱱᱟ, ᱢᱟᱱᱮ ᱥᱟᱨ ᱡᱟᱦᱟᱸ ᱵᱚᱱ ᱥᱟᱨ ᱦᱚᱪᱚ ᱠᱮᱜᱼᱟ, ᱥᱟᱨ ᱮᱱᱟ᱾ ᱦᱮᱸ᱾ ᱮᱱᱠᱷᱟᱱ ᱥᱟᱨᱱᱟ, ᱚᱱᱟ ᱜᱮ ᱱᱟᱦᱟᱜ ᱢᱤᱫ ᱫᱷᱟᱣ ᱛᱮ ᱥᱚᱵᱫᱚ ᱮᱱᱟ ᱡᱮ ᱥᱟᱨᱱᱟ ᱥᱟᱨ ᱮᱱᱟ᱾ ᱥᱟᱨ ᱦᱚᱪᱚ ᱠᱮᱜᱼᱟ ᱵᱚᱱ, ᱥᱟᱨ ᱮᱱᱟ᱾ ᱟᱪᱪᱷᱟ, ᱱᱚᱣᱟ ᱠᱤ ᱵᱤᱜᱽᱜᱟᱱ, ᱦᱟᱯᱮ, ᱦᱟᱯᱮ᱾ ᱱᱚᱣᱟ ᱠᱤ ᱵᱤᱜᱽᱜᱟᱱ ᱥᱚᱢᱢᱚᱛᱚ ᱡᱩᱠᱛᱤ ᱢᱮᱱᱟᱜᱼᱟ? ᱵᱤᱜᱽᱜᱟᱱ ᱥᱚᱢᱢᱚᱛ ᱜᱮᱛᱚᱧ ᱞᱟᱹᱭᱟᱢ ᱠᱟᱱ᱾ ᱦᱳᱭ ᱛᱚ, ᱟᱫᱚ ᱪᱤᱠᱟᱹᱛᱮ ᱵᱤᱜᱽᱜᱟᱱ ᱥᱚᱢᱢᱚᱛᱚ ᱡᱩᱠᱛᱤ ᱦᱩᱭᱩᱜ ᱠᱟᱱᱟ? ᱵᱤᱜᱽᱜᱟᱱ ᱫᱚ ᱦᱮᱡ ᱟᱠᱟᱱᱟ ᱤᱝᱨᱮᱡᱽ ᱴᱟᱭᱤᱢ ᱨᱮ, ᱴᱷᱤᱠᱟ? ᱦᱮᱸ? ᱟᱨ ᱟᱵᱚᱣᱟᱜ ᱫᱚ ᱱᱚᱣᱟ ᱫᱚ ᱢᱟᱲᱟᱝ ᱨᱮ ᱢᱮᱱᱟᱜᱼᱟ, ᱢᱟᱲᱟᱝ ᱠᱷᱚᱱ ᱢᱮᱱᱟᱜᱼᱟ᱾ ᱱᱚᱣᱟ ᱵᱟᱵᱟᱨᱮ! ᱦᱮᱸ ᱜᱚᱝᱠᱮ, ᱟᱵᱚ ᱫᱚ ᱵᱤᱜᱽᱜᱟᱱ ᱥᱚᱢᱢᱚᱛᱚ ᱡᱩᱠᱛᱤ ᱠᱟᱛᱮ ᱜᱮᱵᱚᱱ ᱵᱚᱸᱜᱟᱜ ᱠᱟᱱ ᱫᱚ᱾ ᱛᱮᱦᱮᱧ ᱜᱚᱝᱠᱮ ᱡᱟᱦᱟᱸᱭ ᱨᱚᱲ ᱠᱮᱫᱟ᱾ ᱵᱟᱝᱟ, ᱵᱤᱜᱽᱜᱟᱱ ᱥᱚᱢᱵᱚᱱᱫᱷᱚ ᱟᱵᱚ ᱫᱚ ᱵᱟᱵᱚᱱ ᱵᱚᱸᱜᱟ ᱵᱩᱨᱩᱭᱟ᱾ ᱥᱚᱢᱵᱚᱱᱫᱷᱚ ᱫᱚ ᱵᱟᱝ, ᱥᱚᱢᱢᱚᱛᱚ᱾ ᱵᱤᱜᱽᱜᱟᱱ ᱥᱚᱢᱢᱚᱛᱚ ᱫᱟᱨᱮ ᱱᱟᱹᱲᱤ ᱚᱠᱟ ᱥᱮᱫ ᱞᱮᱠᱟᱛᱮ ᱟᱹᱪᱩᱨᱚᱜ ᱠᱟᱱᱟ? ᱵᱤᱜᱽᱜᱟᱱ ᱫᱚ ᱛᱟᱭᱚᱢ ᱛᱮ ᱦᱮᱡ ᱟᱠᱟᱱᱟ, ᱵᱤᱜᱽᱜᱟᱱ ᱫᱚ ᱚᱱᱩᱥᱚᱱᱫᱷᱟᱱ᱾ ᱟᱵᱚ ᱴᱷᱮᱱ ᱜᱮ ᱵᱤᱜᱽᱜᱟᱱ ᱢᱮᱱᱟᱜᱼᱟ, ᱚᱠᱚᱭ ᱴᱷᱮᱱ ᱦᱚᱸ ᱵᱤᱜᱽᱜᱟᱱ ᱵᱟᱹᱱᱩᱜᱼᱟ᱾ ᱡᱟᱦᱟᱸ ᱠᱟᱱᱟ ᱫᱷᱚᱨᱢᱚ, ᱚᱱᱟ ᱜᱮ ᱠᱟᱱᱟ ᱵᱤᱜᱽᱜᱟᱱ᱾ ᱦᱳᱭ᱾ ᱦᱳᱭ ᱜᱮᱛᱚ, ᱚᱱᱮ ᱜᱮᱛᱚ ᱚᱸᱰᱮ ᱜᱮᱢ ᱦᱮᱡ ᱮᱱᱟ᱾ ᱚᱱᱟ ᱜᱮᱛᱚᱧ ᱞᱟᱹᱭᱟᱢ ᱠᱟᱱᱟ, ᱵᱟᱢ ᱟᱸᱡᱚᱢ ᱠᱮᱫᱟ᱾ ᱦᱟᱯᱮ, ᱦᱟᱯᱮ, ᱟᱸᱡᱚᱢ ᱢᱮ, ᱵᱤᱜᱽᱜᱟᱱ ᱢᱟᱱᱮ ᱤᱧᱟᱹᱜ ᱠᱟᱛᱷᱟ ᱟᱸᱡᱚᱢ ᱢᱮ᱾ ᱟᱫᱚ ᱟᱢ ᱜᱮᱢ ᱨᱚᱲ ᱠᱷᱟᱱ ᱜᱟᱱᱚᱜᱼᱟ? ᱤᱧᱟᱹᱜ ᱠᱟᱛᱷᱟ ᱟᱸᱡᱚᱢ ᱞᱮᱢ᱾ ᱡᱮ ᱵᱤᱜᱽᱜᱟᱱ ᱫᱚ ᱛᱟᱭᱚᱢ ᱛᱮ ᱦᱮᱡ ᱟᱠᱟᱱᱟ, ᱱᱩᱭ ᱵᱤᱜᱽᱜᱟᱱ ᱫᱚ ᱦᱮᱡ ᱠᱟᱛᱮ ᱱᱩᱭ ᱫᱚᱭ ᱚᱱᱩᱥᱚᱱᱫᱷᱟᱱᱮᱜᱼᱟ᱾ ᱢᱟᱱᱮ ᱵᱟᱝ, ᱵᱟᱝ, ᱵᱟᱢ ᱵᱟᱰᱟᱭᱟ, ᱵᱟᱢ ᱵᱟᱰᱟᱭᱟ, ᱵᱟᱢ ᱵᱟᱰᱟᱭᱟ ᱜᱚᱝᱠᱮ ᱟᱢ ᱫᱚ᱾ ᱚᱱᱮ ᱜᱮᱛᱚ, ᱮᱱᱠᱷᱟᱱ ᱡᱮᱛᱮ ᱦᱚᱲ ᱛᱮ ᱪᱮᱫ ᱞᱟᱹᱜᱤᱫ ᱮᱢ ᱢᱮᱱᱮᱜᱼᱟ? ᱤᱧ ᱢᱮᱱᱟ ᱚᱠᱚᱭ ᱜᱚᱝᱠᱮ ᱩᱱᱤ ᱥᱟᱨᱱᱟ ᱫᱷᱚᱨᱚᱢᱮᱢ ᱞᱟᱹᱭ ᱠᱮᱫᱟ, ᱟᱫᱚ ᱥᱟᱹᱨᱤ ᱫᱷᱚᱨᱚᱢᱟᱜ ᱟᱸᱡᱚᱢ ᱢᱮ, ᱟᱸᱡᱚᱢ ᱢᱮ᱾ ᱟᱢᱟᱜ ᱥᱟᱨᱱᱟ ᱠᱚ ᱟᱸᱡᱚᱢ ᱠᱮᱫᱟ, ᱟᱫᱚ ᱥᱟᱹᱨᱤ ᱫᱷᱚᱨᱚᱢᱟᱜ ᱞᱟᱹᱭ ᱟᱸᱡᱚᱢ ᱢᱮ᱾ ᱵᱚᱱ ᱪᱟᱵᱟᱭᱟ, 15 ᱢᱤᱱᱤᱴ ᱦᱩᱭᱱᱟ᱾ ᱦᱳᱭ, 15 ᱢᱤᱱᱤᱴ ᱠᱷᱟᱱ ᱫᱚ ᱟᱞᱟᱫᱟ ᱵᱮᱯᱟᱨ ᱠᱟᱱᱟ᱾ ᱦᱟᱯᱮ, ᱩᱱᱟᱹᱜ ᱪᱟᱬ ᱫᱚ ᱵᱟᱵᱚᱱ ᱪᱟᱵᱟᱭᱟ, ᱜᱚᱴᱟ ᱞᱮᱜᱮ ᱵᱚᱱ ᱟᱨ ᱵᱚᱱ ᱪᱟᱵᱟᱭᱟ᱾ ᱟᱨ ᱵᱟᱭ ᱪᱟᱵᱟᱜᱼᱟ, ᱡᱟᱦᱟᱸᱧ ᱴᱷᱤᱠᱟᱹᱭᱟ ᱟᱯᱮ ᱥᱟᱞᱟᱜ ᱵᱟᱭ ᱪᱟᱵᱟᱜᱼᱟ, ᱟᱨ ᱢᱤᱫ ᱫᱤᱱ ᱵᱚᱱ ᱜᱟᱞᱢᱟᱨᱟᱣᱟ ᱟᱨᱚ 3 ᱜᱷᱚᱱᱴᱟ, ᱴᱷᱤᱠᱟ? ᱟᱸᱡᱚᱢ ᱢᱮ, ᱴᱷᱤᱠᱟ, ᱱᱤᱛ ᱫᱚ ᱱᱚᱰᱮ ᱜᱮᱵᱚᱱ ᱛᱷᱩᱠᱩᱢᱟ, ᱟᱨ ᱢᱤᱫ ᱫᱤᱱ ᱵᱚᱱ ᱜᱟᱞᱢᱟᱨᱟᱣᱟ, ᱡᱩᱫᱤ ᱵᱤᱱ ᱢᱮᱱᱮᱜᱼᱟ᱾ ᱵᱟᱝ, ᱵᱟᱝ, ᱚᱱᱟ ᱜᱮᱛᱚ ᱟᱯᱮ ᱚᱱᱟ ᱥᱟᱨᱱᱟ ᱡᱟᱦᱟᱸ ᱯᱮ ᱥᱟᱯᱳᱨᱴ ᱫᱟ, ᱚᱱᱟ ᱫᱟᱹᱲ ᱨᱮᱭᱟᱜ ᱟᱹᱰᱤ ᱡᱳᱨ ᱢᱚᱛᱞᱚᱵ ᱢᱮᱱᱟᱜ ᱛᱟᱯᱮᱭᱟ᱾ ᱫᱟᱹᱲ ᱫᱟᱯᱮ ᱪᱮᱫᱟᱜ? ᱟᱫᱚ ᱢᱚᱛᱞᱚᱵ ᱫᱟᱹᱲ ᱨᱮᱭᱟᱜ ᱢᱚᱛᱞᱚᱵ ᱟᱞᱚᱯᱮ ᱫᱚᱦᱚᱭᱟ, ᱫᱟᱹᱲ ᱨᱮᱭᱟᱜ ᱢᱚᱛᱞᱚᱵ ᱟᱞᱚᱯᱮ ᱫᱚᱦᱚᱭᱟ᱾ ᱡᱟᱦᱟᱸᱭ ᱯᱮ ᱥᱟᱨᱱᱟᱜ ᱠᱟᱱᱟ ᱵᱟᱝ, ᱩᱱᱠᱩ ᱡᱚᱛᱚ ᱞᱮ ᱧᱮᱞᱮᱫ ᱯᱮᱭᱟ, ᱚᱱᱠᱟ ᱫᱟᱹᱲ ᱨᱮᱭᱟᱜ ᱜᱮᱯᱮ ᱢᱚᱛᱞᱚᱵ ᱮᱫᱟ᱾ ᱡᱚᱠᱷᱚᱱ ᱜᱮᱯᱮ ᱮᱥᱮᱫᱚᱜ ᱠᱟᱱᱟ, ᱛᱚᱠᱷᱚᱱ ᱜᱮ ᱫᱟᱹᱲ ᱨᱮᱭᱟᱜ ᱜᱮᱯᱮ ᱢᱚᱛᱞᱚᱵ ᱮᱫᱟ᱾ ᱟᱸᱡᱚᱢ ᱢᱮ, ᱮᱴᱟᱜ ᱥᱮᱫ ᱠᱟᱛᱷᱟ ᱟᱞᱚᱢ ᱤᱫᱤᱭᱟ᱾ ᱟᱸᱡᱚᱢ ᱢᱮ ᱜᱚᱝᱠᱮ, ᱟᱸᱡᱚᱢ ᱢᱮ, ᱠᱟᱛᱷᱟ ᱮᱴᱟᱜ ᱥᱮᱫ ᱟᱞᱚᱢ ᱤᱫᱤᱭᱟ᱾ ᱤᱧᱟᱹᱜ ᱯᱚᱨᱤᱥᱠᱟᱨ ᱥᱟᱺᱦᱤᱡ ᱟᱸᱡᱚᱢ ᱢᱮ᱾ ᱢᱤᱫᱴᱟᱝ ᱦᱚᱲ ᱡᱩᱫᱤ ᱢᱤᱫᱴᱟᱝ ᱛᱮᱞᱟᱭ ᱮᱢᱟ, ᱚᱱᱟᱛᱮ ᱡᱩᱫᱤ ᱟᱨ ᱢᱤᱫ ᱦᱚᱲ ᱵᱟᱭ ᱥᱚᱱᱛᱩᱥᱴᱚᱜᱼᱟ, ᱚᱱᱟ ᱫᱚ ᱩᱱᱤᱭᱟᱜ ᱠᱚᱨᱛᱚᱵᱵᱚ ᱠᱟᱱᱟ ᱟᱨ ᱢᱤᱫ ᱫᱷᱟᱣ ᱞᱟᱹᱭ ᱨᱮᱱᱟᱜ᱾ ᱟᱞᱮ ᱫᱚ ᱢᱤᱫ ᱧᱤᱫᱟᱹ ᱫᱚ ᱵᱟᱝ ᱞᱟᱹᱭ ᱦᱩᱭᱩᱜ ᱠᱟᱱᱟ, ᱠᱤᱱᱛᱩ ᱩᱱᱤ ᱞᱟᱹᱭ ᱫᱟᱭ ᱮᱢ ᱟᱠᱟᱫᱟᱹᱧ᱾ ᱥᱟᱨᱱᱟ, ᱟᱢ ᱦᱟᱯᱮ, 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 ᱦᱟᱯᱮ᱾ ᱵᱟᱝ, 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 ᱥᱟᱹᱨᱤ ᱫᱷᱚᱨᱚᱢ ᱡᱮ ᱱᱩᱱᱟᱹᱜ, ᱟᱸᱡᱚᱢ ᱢᱮ, ᱥᱟᱹᱨᱤ ᱫᱷᱚᱨᱚᱢ ᱨᱮᱱᱟᱜ ᱡᱮ ᱱᱩᱱᱟᱹᱜ ᱪᱮᱦᱨᱟ ᱡᱩᱠᱛᱤ ᱮᱢ ᱟᱠᱟᱫᱟᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨ ᱢᱤᱫ ᱫᱤᱱ ᱵᱚᱱ ᱜᱟᱞᱢᱟᱨᱟᱣᱟ 3 ᱜᱷᱚᱱᱴᱟ ᱛᱚᱠ᱾ ᱮᱠᱫᱚᱢ, ᱮᱠᱫᱚᱢ ᱴᱷᱤᱠ ᱜᱮᱭᱟ, ᱴᱷᱤᱠᱟᱹᱱ ᱜᱮᱭᱟ, ᱴᱷᱤᱠᱟᱹᱱ᱾ ᱯᱟᱺᱰᱩ ᱫᱚ ᱵᱟᱝ ᱜᱚᱢᱠᱮ, ᱥᱟᱹᱨᱤ, ᱦᱟᱯᱮ, ᱤᱧᱟᱹᱜ ᱠᱩᱠᱞᱤᱧ ᱫᱚᱦᱚ ᱞᱮᱫᱟ, ᱞᱟᱹᱭᱫᱟᱹᱧ ᱥᱟᱨᱱᱟ ᱫᱷᱚᱨᱚᱢ, ᱮᱴᱟᱜ ᱥᱟᱨᱱᱟ ᱫᱷᱚᱨᱚᱢ ᱡᱟᱦᱟᱸᱭ ᱠᱚ ᱢᱟᱱᱟᱣ ᱮᱫᱟ, ᱛᱮᱦᱮᱧ ᱟᱵᱚᱣᱟᱜ ᱵᱟᱠᱷᱮᱲ ᱩᱱᱠᱩ ᱠᱚᱠᱚ ᱵᱟᱠᱷᱮᱲ ᱠᱟᱫᱟ, ᱚᱱᱟᱢ ᱞᱟᱹᱭ ᱠᱮᱫᱟ, ᱮᱴᱟᱜ ᱥᱮᱫ ᱮᱢ ᱤᱫᱤ ᱠᱮᱫᱟ᱾ ᱢᱟ᱾ ᱯᱷᱤᱨ ᱟᱨᱚ ᱚᱸᱰᱮ ᱜᱮᱢ ᱦᱤᱡᱩᱜ ᱠᱟᱱᱟ᱾ ᱤᱧ ᱢᱮᱱᱮᱜᱼᱟ, ᱥᱟᱹᱨᱤ ᱫᱷᱚᱨᱚᱢ ᱡᱮᱢ ᱞᱟᱹᱭᱮᱜᱼᱟ, ᱱᱚᱣᱟ ᱦᱚᱸ ᱤᱧᱤᱧ ᱵᱟᱲᱟᱭ ᱠᱟᱱᱟ, ᱥᱟᱹᱨᱤ ᱫᱷᱚᱨᱚᱢ ᱡᱟᱦᱟᱸᱢ ᱢᱮᱱᱮᱜᱼᱟ, ᱥᱟᱱᱛᱟᱲ ᱠᱚᱣᱟᱜ ᱥᱮᱱᱴᱟᱨ ᱯᱚᱭᱮᱱᱴ ᱮᱢ ᱞᱟᱹᱭᱮᱜᱼᱟ᱾ ᱵᱟᱹᱠᱤ ᱥᱟᱱᱛᱟᱲ ᱨᱮ ᱛᱤᱱᱟᱹᱜ ᱡᱟᱹᱛᱤ ᱫᱷᱚᱨᱚᱢ ᱦᱚᱲ ᱢᱮᱱᱟᱜ ᱵᱚᱱᱟ, ᱟᱢ ᱡᱩᱫᱤ ᱢᱟᱨᱰᱤ ᱠᱟᱱᱟ ᱪᱮ ᱦᱮᱢᱵᱨᱚᱢ ᱠᱟᱱᱟᱢ, ᱤᱧ ᱴᱩᱰᱩ ᱠᱟᱹᱱᱟᱹᱧ, ᱟᱢᱟᱜ ᱛᱟᱢ ᱯᱚᱴᱟᱜᱼᱟ ᱤᱭᱟᱹ ᱫᱚ ᱵᱚᱸᱜᱟ ᱵᱩᱨᱩ ᱫᱚ, ᱟᱨ ᱚᱸᱰᱮ ᱢᱤᱫ ᱴᱷᱮᱱᱮᱢ ᱫᱷᱚᱨᱚᱢᱮᱢ ᱤᱭᱟᱹᱧ ᱠᱟᱱᱟ, ᱚᱱᱟ ᱦᱤᱥᱟᱹᱵᱮᱢ ᱞᱟᱹᱭ ᱟᱸᱡᱚᱢ ᱢᱮ, ᱡᱟᱦᱮᱨ ᱫᱚ 12 ᱯᱟᱹᱨᱤᱥ ᱠᱚ ᱦᱚᱲᱟᱜ ᱢᱤᱫ ᱴᱷᱮᱱ ᱠᱚ ᱵᱚᱸᱜᱟᱜᱼᱟ᱾ ᱦᱮᱸ᱾ ᱱᱚᱜᱼᱚ ᱱᱟ ᱜᱮ ᱵᱟᱠᱚ ᱵᱟᱲᱟᱭᱟ᱾ ᱢᱤᱫ ᱴᱷᱮᱱ ᱠᱚ ᱵᱚᱸᱜᱟᱜᱼᱟ, ᱢᱤᱫ ᱴᱷᱮᱱ ᱠᱚ ᱥᱚᱲᱮ ᱠᱚ ᱡᱚᱢᱟ᱾ ᱚᱱᱟ ᱫᱚ ᱥᱮᱱᱴᱟᱨ ᱯᱚᱭᱮᱱᱴ ᱠᱟᱱᱟ, ᱥᱟᱱᱛᱟᱲ ᱟᱹᱫᱤᱵᱟᱹᱥᱤᱭᱟᱜ ᱥᱮᱱᱴᱟᱨ ᱯᱚᱭᱮᱱᱴ ᱫᱚ ᱦᱩᱭᱩᱜ ᱠᱟᱱᱟ ᱡᱟᱦᱟᱸ ᱟᱢ ᱦᱤᱦᱤᱲᱤ ᱯᱤᱯᱤᱲᱤ ᱨᱮᱱᱟᱜ ᱢᱟᱱᱮ ᱛᱮᱛᱮᱫ ᱛᱮ ᱞᱟᱹᱭᱟᱹᱧ ᱢᱮ᱾ ᱟᱢ ᱦᱤᱦᱤᱲᱤ ᱯᱤᱯᱤᱲᱤᱢ ᱞᱟᱹᱭ ᱠᱮᱫᱟ ᱛᱚ? ᱡᱟᱱᱟᱢ ᱞᱮᱱᱟ ᱟᱢ ᱫᱚ ᱦᱤᱦᱤᱲᱤ ᱯᱤᱯᱤᱲᱤ ᱨᱮᱜᱮ ᱛᱚ ᱯᱤᱞᱪᱩ ᱦᱟᱲᱟᱢ ᱯᱤᱞᱪᱩ ᱵᱩᱲᱦᱤ ᱡᱟᱱᱟᱢ ᱞᱮᱫ ᱠᱚᱣᱟ᱾ ᱠᱚᱫᱚ ᱵᱟᱝ, ᱟᱫᱟᱨᱥ ᱠᱚᱫᱚ ᱚᱠᱟ ᱨᱮᱠᱚ ᱡᱟᱱᱟᱢ ᱞᱮᱱᱟ? ᱱᱚᱣᱟ ᱯᱨᱤᱛᱷᱤᱵᱤ ᱨᱮᱱ ᱡᱷᱚᱛᱚ ᱦᱚᱲ ᱡᱮ ᱢᱮᱱᱟᱜ ᱠᱚᱣᱟ, ᱱᱩᱱᱟᱹᱜ ᱤᱭᱟᱹ ᱢᱟᱹᱱᱢᱤ, ᱱᱩᱠᱩᱣᱟᱜ ᱡᱚᱱᱢᱚ ᱥᱛᱷᱟᱱ ᱫᱚ ᱚᱠᱟᱨᱮ? ᱦᱮᱸ, ᱟᱢ ᱦᱤᱦᱤᱲᱤ ᱯᱤᱯᱤᱲᱤ ᱨᱮᱱᱟᱜ ᱢᱟᱱᱮ ᱚᱱᱟ ᱜᱮᱛᱚᱧ ᱢᱮᱱᱮᱜᱼᱟ, ᱚᱱᱟ ᱠᱚ ᱡᱩᱫᱤ ᱵᱟᱰᱟᱭ ᱥᱟᱱᱟᱭᱮᱫ ᱢᱮᱭᱟ, ᱮᱱᱠᱷᱟᱱ ᱮᱴᱟᱜ ᱫᱤᱱ ᱦᱟᱛᱟᱣ ᱢᱮ, ᱛᱮᱦᱮᱧ ᱫᱚ ᱤᱱᱟᱹ ᱜᱮᱵᱚᱱ ᱜᱟᱞᱢᱟᱨᱟᱣᱟ᱾ ᱚᱦᱚᱢ ᱛᱮᱞᱟᱢ ᱮᱢ ᱠᱮᱭᱟ᱾ ᱦᱤᱦᱤᱲᱤ ᱯᱤᱯᱤᱲᱤ ᱨᱮᱱᱟᱜ ᱥᱚᱵᱫᱚ ᱨᱮᱱᱟᱜ ᱢᱟᱱᱮ ᱡᱩᱫᱤ ᱟᱢᱮᱢ ᱵᱟᱲᱟᱭᱟ, ᱤᱧ ᱪᱮᱞᱮᱧᱡᱽ ᱠᱟᱛᱮᱧ ᱢᱮᱛᱟᱢ ᱠᱟᱱᱟ, ᱪᱮᱞᱮᱧᱡᱽ ᱢᱮ ᱟᱨ ᱤᱧᱤᱧ ᱞᱟᱹᱭ ᱟᱢᱟ᱾ ᱦᱤᱦᱤᱲᱤ ᱯᱤᱯᱤᱲᱤ, ᱛᱟᱦᱞᱮ ᱟᱫᱟᱨᱥ ᱢᱟᱹᱱᱢᱤ ᱫᱚ ᱩᱱᱠᱩ ᱠᱚ ᱡᱟᱱᱟᱢ ᱞᱮᱱᱟ᱾ ᱟᱢ ᱮᱱᱠᱷᱟᱱ ᱟᱸᱡᱚᱢ ᱢᱮ, ᱟᱢ ᱦᱚᱸᱢ ᱵᱟᱰᱟᱭ ᱜᱮᱭᱟ, ᱤᱧ ᱦᱚᱸᱧ ᱵᱟᱰᱟᱭ ᱜᱮᱭᱟ, ᱟᱨᱚ ᱦᱚᱲ ᱦᱚᱸᱠᱚ ᱵᱟᱰᱟᱭ ᱜᱮᱭᱟ᱾ ᱱᱚᱰᱮ ᱜᱮᱢ ᱢᱤᱫᱮᱜᱼᱟ᱾ ᱱᱚᱜᱼᱚ ᱱᱚᱣᱟ ᱢᱤᱫ ᱜᱮᱛᱚ ᱵᱟᱝ ᱫᱚ ᱱᱚᱰᱮ ᱟᱢ ᱛᱮᱜᱮᱢ ᱰᱟᱣᱩᱱᱚᱜ ᱠᱟᱱᱟ᱾ ᱜᱚᱢᱠᱮ, ᱟᱢ ᱫᱚ ᱵᱟᱢ ᱵᱟᱲᱟᱭᱟ, ᱵᱟᱠᱷᱟᱡ ᱮᱢ ᱞᱟᱹᱭ ᱠᱮᱭᱟ᱾ ᱡᱚᱠᱷᱚᱱ ᱜᱮ ᱚᱱᱟ ᱢᱤᱫᱴᱟᱝ ᱵᱮᱠᱠᱷᱟ ᱱᱚᱛᱮ ᱠᱷᱚᱱᱟᱜ ᱥᱟᱹᱨᱤ ᱫᱷᱚᱨᱚᱢ ᱥᱮᱫ ᱠᱷᱚᱱᱟᱜ ᱨᱚᱲ ᱨᱮᱱᱟᱜ ᱵᱮᱠᱠᱷᱟ ᱞᱟᱹᱭ ᱢᱮᱭᱟ, ᱟᱢ ᱫᱚ ᱨᱚᱲ ᱤᱫᱤᱭᱮᱫᱟ, ᱚᱱᱟ ᱨᱮᱭᱟᱜ ᱵᱮᱠᱠᱷᱟ ᱫᱚ ᱵᱟᱢ ᱞᱟᱹᱭ ᱮᱫᱟ᱾ ᱦᱤᱦᱤᱲᱤ ᱯᱤᱯᱤᱲᱤ ᱪᱮᱫ ᱠᱚ ᱢᱮᱛᱟᱜᱼᱟ? ᱦᱮᱸ, ᱚᱱᱟ ᱡᱩᱫᱤ ᱟᱢᱮᱢ ᱵᱟᱲᱟᱭ ᱠᱮᱭᱟ, ᱟᱢ ᱚᱱᱟ ᱨᱮᱱᱟᱜ ᱵᱮᱠᱠᱷᱟᱢ ᱮᱢ ᱠᱮᱭᱟ, ᱛᱟᱛᱛᱤᱠ ᱵᱮᱠᱠᱷᱟᱢ ᱮᱢ ᱠᱮᱭᱟ᱾ ᱠᱟᱡᱮ ᱟᱢ ᱵᱟᱢ ᱵᱟᱲᱟᱭᱟ, ᱚᱱᱟᱛᱮ ᱚᱱᱟ ᱫᱚ ᱟᱞᱚᱢ ᱤᱫᱤᱭᱟ, ᱚᱱᱛᱮ ᱫᱚ᱾ ᱛᱮᱦᱮᱧ ᱫᱚ ᱫᱷᱚᱨᱚᱢ ᱨᱮᱱᱟᱜ ᱵᱚᱱ ᱜᱟᱞᱢᱟᱨᱟᱣ ᱠᱟᱱ ᱛᱟᱦᱮᱸᱫ᱾ ᱟᱨᱮ, ᱫᱷᱚᱨᱚᱢ ᱨᱮᱱᱟᱜ ᱜᱮ ᱠᱟᱱᱟ ᱱᱚᱣᱟ ᱦᱚᱸ᱾ ᱥᱤᱨᱡᱚᱱ ᱠᱟᱛᱷᱟᱢ ᱞᱟᱹᱭ ᱫᱟ ᱛᱚ, ᱢᱟᱹᱱᱢᱤ ᱠᱚ ᱥᱤᱨᱡᱚᱱ ᱞᱟᱹᱜᱤᱫ ᱦᱤᱦᱤᱲᱤ ᱯᱤᱯᱤᱲᱤ ᱠᱚ ᱵᱩᱥᱟᱹᱲ ᱞᱮᱱᱟ, ᱚᱛᱷᱚᱪᱚ ᱚᱱᱟ ᱨᱮᱱᱟᱜ ᱛᱟᱛᱛᱤᱠ ᱵᱮᱠᱠᱷᱟ ᱮᱢ ᱦᱩᱭᱩᱜ ᱛᱟᱢᱟ ᱛᱚ᱾ ᱦᱮᱸ ᱛᱚ, ᱟᱫᱚ ᱚᱠᱟᱨᱮ ᱟᱵᱚ ᱫᱚᱵᱚᱱ ᱡᱟᱱᱟᱢ ᱞᱮᱱᱟ ᱯᱨᱚᱛᱷᱚᱢ ᱫᱚ? ᱦᱤᱦᱤᱲᱤ ᱯᱤᱯᱤᱲᱤ ᱨᱮᱜᱮ ᱥᱮ? ᱦᱮᱸ, ᱦᱤᱦᱤᱲᱤ ᱯᱤᱯᱤᱲᱤ᱾ ᱟᱨ ᱟᱫᱟᱨᱥ ᱠᱚᱫᱚ ᱮᱴᱟᱜ ᱨᱮᱫᱚ ᱩᱱᱠᱩ ᱢᱟᱹᱱᱢᱤ ᱠᱚᱫᱚ ᱚᱠᱟ ᱨᱮᱠᱚ ᱡᱟᱱᱟᱢ ᱞᱮᱱᱟ? ᱩᱱᱠᱩ ᱡᱩᱫᱤ ᱠᱚ ᱠᱩᱞᱤ ᱢᱮᱭᱟ, ᱵᱟᱝᱜᱟᱞᱤ, ᱚᱱᱟ ᱦᱚᱸᱧ ᱞᱟᱹᱭᱟᱢᱟ, ᱵᱟᱝᱜᱟᱞᱤ ᱡᱩᱫᱤ ᱠᱚ ᱠᱩᱞᱤ ᱢᱮᱭᱟ, ᱞᱟᱹᱭᱟᱢᱟ, ᱮᱱᱠᱷᱟᱱ ᱟᱢ ᱢᱟ ᱵᱟᱢ ᱦᱟᱯᱮ, ᱦᱟᱯᱮ, ᱤᱝᱨᱮᱡᱽ ᱡᱩᱫᱤ ᱠᱚ ᱠᱩᱞᱤ ᱢᱮᱭᱟ, ᱟᱢ ᱫᱚ ᱦᱤᱦᱤᱲᱤ ᱯᱤᱯᱤᱲᱤᱢ ᱡᱟᱱᱟᱢ, ᱛᱟᱦᱞᱮ ᱟᱞᱮ ᱚᱠᱟ ᱨᱮᱞᱮ ᱡᱟᱱᱟᱢ ᱞᱮᱱᱟ? ᱵᱟᱝᱜᱟᱞᱤ ᱡᱩᱫᱤ ᱦᱤᱦᱤᱲᱤ ᱯᱤᱯᱤᱲᱤ ᱞᱟᱹᱭᱟ, ᱟᱨᱮ, ᱵᱟᱢ ᱵᱩᱡᱷᱟᱹᱣᱮᱫᱼᱟ᱾ ᱵᱤᱜᱽᱜᱟᱱ ᱥᱚᱢᱢᱚᱛᱚ ᱢᱮᱱᱟᱜᱼᱟ ᱜᱚᱢᱠᱮ, ᱦᱤᱦᱤᱲᱤ ᱯᱤᱯᱤᱲᱤ ᱨᱮᱱᱟᱜ, ᱚᱱᱟ ᱟᱢ ᱵᱟᱢ ᱵᱟᱲᱟᱭᱟ᱾ ᱦᱟᱯᱮ ᱥᱮ ᱱᱤᱥᱟ ᱠᱚᱨᱮ ᱟᱞᱚᱢ ᱨᱚᱲᱟ᱾ ᱟᱸᱡᱚᱢ ᱢᱮᱥᱮ, ᱵᱤᱜᱽᱜᱟᱱ ᱫᱚ, ᱟᱢ ᱥᱮᱬᱟ ᱟᱸᱡᱚᱢ ᱢᱮ, ᱵᱤᱜᱽᱜᱟᱱ ᱫᱚ ᱟᱡᱟᱜ ᱦᱤᱥᱟᱹᱵ ᱛᱮ ᱠᱟᱹᱢᱤ ᱠᱟᱱᱟ, ᱟᱵᱚᱣᱟᱜ ᱱᱟᱜᱟᱢ ᱡᱟᱦᱟᱸᱭ ᱞᱟᱹᱭᱮᱜᱼᱟ, ᱚᱱᱟ ᱦᱤᱥᱟᱹᱵ ᱛᱮ ᱤᱧ ᱞᱟᱹᱭᱮᱜᱼᱟ᱾ ᱵᱤᱜᱽᱜᱟᱱ ᱵᱟᱝ ᱠᱟᱱᱟ, ᱚᱱᱟ ᱫᱷᱚᱨᱢᱚ ᱦᱚᱸ ᱵᱟᱝ ᱠᱟᱱᱟ, ᱚᱱᱟᱧ ᱞᱟᱹᱭᱟᱫ ᱢᱮᱭᱟ᱾ ᱟᱫᱚ ᱟᱢ ᱫᱚ ᱦᱟᱸᱰᱮ ᱵᱤᱜᱽᱜᱟᱱ ᱨᱮ ᱢᱤᱫ ᱫᱷᱟᱣ ᱮᱢ ᱤᱫᱤᱭᱮᱜᱼᱟ, ᱟᱵᱚᱣᱟᱜ ᱫᱷᱚᱨᱚᱢ ᱨᱮ ᱢᱤᱫ ᱫᱷᱟᱣ ᱮᱢ ᱤᱫᱤᱭᱮᱜᱼᱟ, ᱦᱟᱸᱰᱮᱢ ᱤᱫᱤᱭᱮᱜᱼᱟ, ᱱᱟ, ᱚᱱᱠᱟ ᱫᱚ ᱵᱟᱝ᱾ ᱟᱨᱮ, ᱵᱤᱜᱽᱜᱟᱱ ᱫᱚ ᱟᱵᱚ ᱴᱷᱮᱱ ᱜᱮ ᱢᱮᱱᱟᱜᱼᱟ, ᱱᱚᱜᱼᱚ ᱱᱟ ᱵᱩᱡᱽ ᱦᱩᱭᱩᱜᱼᱟ᱾ ᱚᱱᱟ ᱞᱟᱜᱟᱢ ᱜᱮᱛᱚ ᱤᱧᱤᱧ ᱞᱟᱹᱭᱟᱢ ᱠᱟᱱᱟ, ᱵᱤᱜᱽᱜᱟᱱ ᱫᱚ ᱩᱱᱤ ᱫᱚ ᱟᱡᱟᱜ ᱦᱤᱥᱟᱹᱵ ᱛᱮ ᱠᱟᱹᱢᱤ ᱠᱟᱱᱟᱭ᱾ ᱟᱸᱡᱚᱢ ᱢᱮ, ᱢᱤᱫᱴᱟᱝ ᱠᱟᱛᱷᱟ ᱤᱧ ᱵᱷᱟᱹᱜᱤ ᱞᱮᱠᱟᱧ ᱞᱟᱹᱭᱟᱢ ᱠᱟᱱᱟ, ᱢᱤᱫᱴᱟᱝ ᱠᱟᱛᱷᱟ ᱥᱚᱝᱥᱠᱨᱤᱛ ᱨᱮ ᱢᱮᱱᱟᱜᱼᱟ, ᱡᱮ ᱮᱠᱚᱝ ᱥᱚ ᱵᱤᱯᱨᱟ ᱵᱚᱦᱩᱫᱷᱟ ᱵᱚᱫᱚᱱᱛᱤ᱾ ᱚᱱᱟ ᱥᱚᱝᱥᱠᱨᱤᱛ ᱫᱚ ᱟᱞᱚᱢ ᱟᱸᱡᱚᱢᱟᱹᱧᱟ, ᱥᱚᱝᱥᱠᱨᱤᱛ ᱫᱚ ᱟᱞᱚᱢ ᱟᱸᱡᱚᱢᱟᱹᱧᱟ, ᱚᱱᱟ ᱫᱚ ᱵᱩᱡᱷᱟᱹᱣ ᱮᱠᱫᱚᱢ ᱥᱚᱝᱥᱠᱨᱤᱛ ᱱᱚᱰᱮ ᱟᱨ ᱱᱚᱰᱮ ᱦᱚᱸ ᱫᱤᱥᱚᱢ ᱦᱚᱲ ᱦᱚᱸᱠᱚ ᱵᱟᱰᱟᱭᱟ, ᱚᱱᱟ ᱫᱚ ᱟᱞᱚᱢ ᱵᱮᱠᱷᱟᱭᱟ, ᱪᱟᱵᱟᱭᱟᱵᱚᱱ ᱱᱚᱰᱮ ᱫᱚ ᱫᱷᱚᱨᱚᱢ ᱨᱮᱱᱟᱜ ᱵᱚᱱ ᱜᱟᱯᱟᱞᱢᱟᱨᱟᱣ ᱠᱟᱱᱟ᱾ ᱜᱚᱢᱠᱮ, ᱵᱤᱜᱽᱜᱟᱱ ᱵᱟᱹᱱᱩᱜᱼᱟ, ᱛᱚᱵᱮ ᱟᱵᱚᱣᱟᱜ ᱯᱨᱚᱛᱤᱴᱤ ᱡᱤᱱᱤᱥ ᱨᱮ ᱵᱤᱜᱽᱜᱟᱱ ᱢᱮᱱᱟᱜᱼᱟ, ᱯᱨᱚᱛᱤᱴᱤ ᱡᱤᱱᱤᱥ ᱨᱮ ᱵᱤᱜᱽᱜᱟᱱ ᱢᱮᱱᱟᱜᱼᱟ, ᱟᱨ ᱢᱮᱱᱫᱟ ᱟᱵᱚ ᱵᱤᱜᱽᱜᱟᱱ ᱵᱟᱹᱱᱩᱜᱼᱟ, ᱚᱱᱟ ᱫᱚ ᱚᱠᱟ ᱥᱮᱫ ᱠᱷᱚᱱ? ᱟᱢ ᱵᱟᱢ ᱵᱩᱡᱷᱟᱹᱣ ᱞᱟᱜᱼᱟ᱾ ᱯᱨᱚᱛᱤᱴᱤ ᱨᱚᱲ ᱨᱮ, ᱯᱨᱚᱛᱤᱴᱤ ᱥᱮᱨᱮᱧ ᱨᱮ, ᱯᱨᱚᱛᱤᱴᱤ ᱟᱲᱟᱝ ᱨᱮ ᱵᱤᱜᱽᱜᱟᱱ ᱢᱮᱱᱟᱜᱼᱟ᱾ ᱵᱤᱜᱽᱜᱟᱱ ᱫᱚ ᱟᱵᱚ ᱚᱱᱟ ᱵᱤᱜᱽᱜᱟᱱ ᱥᱚᱢᱢᱚᱛᱚ ᱟᱢ ᱡᱚᱠᱷᱚᱱ ᱞᱮ ᱠᱩᱞᱤᱭᱮᱫ ᱢᱮᱭᱟ, ᱛᱚᱠᱷᱚᱱ ᱫᱚᱢ ᱢᱮᱱᱫᱟ ᱚᱱᱟ ᱫᱚ ᱚᱸᱰᱮ ᱠᱟᱱ ᱜᱮᱭᱟ᱾ ᱚᱱᱟ ᱪᱤᱠᱟᱹᱛᱮ ᱦᱩᱭᱩᱜᱼᱟ? ᱵᱤᱜᱽᱜᱟᱱ ᱥᱚᱢᱢᱚᱛᱚ ᱚᱱᱟ ᱞᱟᱹᱭ ᱞᱟᱜᱟᱣ ᱢᱮᱭᱟ᱾ ᱟᱨ ᱯᱨᱚᱛᱤᱴᱤ ᱟᱵᱚᱣᱟᱜ ᱡᱟᱦᱟᱸ ᱛᱤᱱᱟᱹᱜ ᱥᱟᱹᱨᱤ ᱫᱷᱚᱨᱚᱢ ᱨᱮᱭᱟᱜ ᱞᱟᱭᱼᱞᱟᱠᱪᱟᱨ, ᱯᱨᱚᱛᱤᱴᱤ ᱵᱤᱜᱽᱜᱟᱱ ᱥᱚᱢᱢᱚᱛᱚ ᱠᱟᱱᱟ᱾ ᱵᱤᱜᱽᱜᱟᱱ ᱫᱚ ᱟᱞᱚᱢ ᱵᱩᱡᱷᱟᱹᱣᱟᱹᱧᱟ, ᱱᱟᱜᱟᱢ ᱵᱩᱡᱷᱟᱹᱣᱟᱹᱧ ᱢᱮ᱾ ᱱᱟᱜᱟᱢ ᱛᱟᱢ ᱢᱮᱱᱟᱜ ᱠᱷᱟᱱ ᱟᱨ ᱟᱜᱟᱢᱮᱢ ᱧᱮᱞ ᱧᱟᱢ ᱫᱟᱲᱮᱭᱟᱜᱼᱟ᱾ ᱵᱤᱜᱽᱜᱟᱱ ᱫᱚ ᱤᱧ ᱫᱚ ᱟᱞᱚᱢ ᱵᱩᱡᱷᱟᱹᱣᱟᱹᱧᱟ᱾ ᱱᱟᱜᱟᱢ ᱨᱮ, ᱟᱹᱛᱩ ᱨᱮ, ᱵᱤᱦᱩ ᱨᱮ, ᱥᱮᱸᱜᱮᱞ ᱨᱮ, ᱯᱤᱯᱤ ᱫᱚ ᱢᱮᱱᱠᱷᱟᱱ ᱮᱴᱟᱜ ᱮᱴᱟᱜ ᱯᱮ ᱱᱚᱰᱮ, ᱵᱟᱝᱟ, ᱟᱸᱡᱚᱢ ᱯᱮ, ᱮᱴᱟᱜ ᱮᱴᱟᱜ ᱯᱮ ᱠᱟᱛᱷᱟᱭᱮᱜᱼᱟ᱾ ᱤᱧ ᱫᱚ ᱚᱱᱟ ᱠᱟᱛᱷᱟ ᱞᱟᱹᱜᱤᱫ ᱫᱚ ᱵᱟᱹᱧ ᱢᱤᱫ ᱦᱚᱲ ᱛᱮ ᱨᱚᱲ ᱯᱮ ᱥᱮ, ᱜᱚᱢᱠᱮ ᱠᱚ, ᱢᱤᱫ ᱦᱚᱲ ᱛᱮ ᱨᱚᱲ ᱯᱮ ᱥᱮ᱾ ᱟᱸᱡᱚᱢ ᱯᱮ, ᱱᱚᱰᱮ ᱫᱚ ᱵᱟᱵᱚᱱ ᱚᱱᱠᱟᱭᱟ, ᱡᱚᱦᱟᱨ ᱟᱯᱮ ᱠᱟᱹᱱᱟᱹᱧ, ᱤᱱᱟᱹᱜ ᱜᱮ, ᱰᱷᱮᱨ ᱵᱚᱱ ᱴᱟᱭᱤᱢ ᱵᱚᱱ ᱦᱟᱛᱟᱣ ᱠᱮᱭᱟ᱾ ᱟᱪᱪᱷᱟ ᱜᱚᱝᱠᱮ, ᱡᱚᱦᱟᱨ ᱜᱮ, ᱢᱟ ᱟᱢ ᱟᱫᱚ ᱦᱤᱡᱩᱜ ᱛᱟᱵᱚᱱ ᱢᱮ, ᱟᱨᱚ ᱡᱩᱫᱤ ᱚᱠᱛᱚ ᱡᱟᱦᱟᱸ ᱛᱤᱥ ᱦᱩᱭᱩᱜᱼᱟ᱾ ᱢᱟ ᱡᱚᱦᱟᱨ, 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 ᱡᱚᱦᱟᱨ᱾